ᱦᱮᱞᱳ, ᱥᱟᱱᱟᱢ ᱠᱚ ᱡᱚᱦᱟᱨ ᱟᱨ ᱤᱧᱟᱹᱜ ᱱᱚᱣᱟ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱟᱨ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱨᱮᱥᱤᱯᱤ ᱵᱷᱤᱰᱤᱭᱳ ᱜᱮ ᱦᱟᱸᱜ᱾ ᱛᱚ ᱪᱚᱞᱚ, ᱱᱚᱜᱼᱚᱭ ᱱᱟᱦᱟᱜ ᱜᱩᱞᱟᱵ ᱡᱟᱢᱩᱱ ᱱᱟᱦᱟᱜ ᱤᱧ ᱵᱮᱱᱟᱣᱮᱫᱼᱟ, ᱮᱱᱠᱷᱟᱱ ᱚᱱᱟ ᱜᱮ ᱱᱟᱦᱟᱜ ᱥᱮᱭᱟᱨᱮᱫᱼᱟ ᱞᱤᱧ᱾ ᱟᱨ ᱱᱚᱣᱟ ᱯᱨᱤᱢᱤᱠᱥ ᱧᱟᱢᱚᱜ ᱠᱟᱱ ᱛᱟᱦᱮᱸᱫ ᱜᱩᱞᱟᱵ ᱡᱟᱢᱩᱱ ᱨᱮᱱᱟᱜ, ᱥᱣᱟᱥᱛᱤᱠ ᱨᱮᱱᱟᱜ ᱠᱟᱱᱟ ᱱᱚᱣᱟ ᱫᱚ᱾ ᱟᱨ ᱟᱹᱰᱤᱜᱟᱱ ᱢᱮᱱᱟᱜ ᱪᱮᱫ ᱠᱚᱪᱚ, ᱡᱟᱦᱟᱸ ᱜᱮ, ᱤᱧ ᱫᱚ ᱵᱟᱪᱷᱟᱣ ᱫᱚ ᱵᱟᱝᱟ, ᱡᱟᱦᱟᱸ ᱜᱮ ᱢᱤᱫᱴᱤᱡ ᱤᱧ ᱥᱟᱵ ᱠᱮᱜᱼᱟ, ᱟᱹᱜᱩ ᱠᱮᱜᱼᱟᱹᱧ᱾ ᱟᱨ ᱱᱚᱜᱼᱚᱭ ᱛᱟᱨᱟ, ᱮᱱᱠᱷᱟᱱ ᱱᱚᱣᱟ ᱯᱨᱤᱢᱤᱠᱥ ᱠᱟᱹᱴᱤᱡ ᱠᱟᱹᱴᱤᱡ ᱫᱟᱜ ᱫᱩᱞ ᱠᱟᱛᱮ ᱥᱤᱯᱤ ᱦᱩᱭᱩᱜᱼᱟ᱾ ᱢᱤᱫ ᱡᱚᱠᱷᱟ ᱨᱮᱫᱚ ᱡᱟᱹᱥᱛᱤ ᱫᱟᱜ ᱵᱟᱵᱚᱱ ᱫᱩᱞᱟ, ᱠᱚᱢ ᱠᱚᱢ ᱛᱮ᱾ ᱟᱨ ᱡᱩᱫᱤ ᱫᱟᱜ ᱡᱟᱹᱥᱛᱤ ᱠᱟᱱ ᱠᱷᱟᱱ ᱯᱨᱤᱢᱤᱠᱥ ᱚᱠᱟᱨᱮᱵᱚᱱ ᱧᱟᱢᱟ, ᱦᱮᱸ ᱥᱮ? ᱮᱱᱠᱷᱟᱱ ᱫᱚ ᱠᱟᱹᱡ ᱠᱟᱹᱡ ᱜᱮ ᱫᱩᱞ ᱠᱟᱛᱮ, ᱡᱮᱢᱛᱤ ᱟᱞᱚ ᱜᱚᱲᱵᱚᱲᱚᱜ ᱢᱟ᱾ ᱟᱨ ᱮᱱᱠᱷᱟᱱ ᱱᱚᱜᱼᱚᱭ ᱯᱩᱨᱟᱹ ᱥᱤᱯᱤ ᱠᱮᱜᱼᱟᱹᱧ, ᱢᱟᱱᱮ ᱫᱟᱜ ᱦᱚᱸ, ᱢᱟᱱᱮ ᱠᱟᱹᱴᱤᱡ ᱠᱟᱹᱴᱤᱡ ᱮᱢ ᱠᱟᱛᱮᱧ ᱥᱤᱯᱤ ᱠᱮᱜᱼᱟ, ᱢᱟᱱᱮ ᱵᱟᱭ ᱞᱟᱴᱷᱟ ᱟᱠᱟᱱᱟ ᱚᱱᱟ ᱤᱭᱟᱹ ᱨᱮᱦᱚᱸ, ᱚᱱᱟ ᱵᱚᱨᱛᱚᱱ ᱨᱮ ᱵᱟᱭ ᱞᱟᱴᱷᱟ ᱟᱠᱟᱱᱟ, ᱤᱧᱟᱹᱜ ᱛᱤ ᱨᱮᱦᱚᱸ ᱵᱟᱝ ᱞᱟᱴᱷᱟ ᱟᱠᱟᱱᱟ, ᱯᱩᱨᱟᱹ ᱟᱹᱰᱤ ᱪᱮᱦᱨᱟ ᱜᱟᱱ ᱮᱱᱟ᱾ ᱟᱨ ᱥᱤᱯᱤ ᱠᱟᱛᱮ ᱥᱟᱭᱤᱰ ᱨᱮ ᱫᱚᱦᱚ ᱧᱚᱜ ᱠᱟᱜᱼᱟ ᱵᱚᱱ᱾ ᱟᱨ ᱱᱚᱜᱼᱚ ᱱᱚᱰᱮ ᱱᱟᱦᱟᱜ ᱤᱭᱟᱹ ᱥᱩᱜᱟᱨ ᱥᱤᱨᱟᱯ ᱵᱟᱠᱷᱨᱟ ᱫᱟᱜ ᱟᱨ ᱚᱱᱟ ᱥᱩᱜᱟᱨ ᱱᱟᱦᱟᱜ ᱚᱸᱰᱮ ᱢᱮᱥᱟ ᱠᱟᱛᱮᱫ ᱤᱧ ᱞᱚᱞᱚ ᱠᱮᱜᱼᱟ᱾ ᱯᱩᱨᱟᱹ ᱚᱞᱯᱚ ᱟᱸᱪ ᱛᱮᱜᱮᱧ ᱫᱚᱦᱚ ᱠᱟᱜᱼᱟ ᱱᱟᱦᱟᱜ, ᱪᱮᱫᱟᱜ ᱥᱮ ᱱᱚᱣᱟ ᱜᱩᱞᱤ ᱠᱚ ᱱᱟᱦᱟᱜ ᱤᱧ ᱵᱮᱱᱟᱣᱟ ᱥᱮ, ᱮᱱᱠᱷᱟᱱ ᱢᱟᱲᱟᱝ ᱨᱮ ᱥᱩᱜᱟᱨ ᱥᱤᱨᱟᱯ ᱤᱧ ᱯᱨᱤᱯᱮᱭᱟᱨ ᱦᱩᱭ ᱠᱟᱜ ᱠᱷᱟᱱ ᱫᱚ ᱟᱨᱦᱚᱸ ᱨᱟᱲᱮᱡᱚᱜ ᱛᱤᱧᱟᱹ᱾ ᱚᱱᱟᱛᱮ ᱯᱩᱨᱟᱹ ᱚᱞᱯᱚ ᱟᱸᱪ ᱛᱮ ᱫᱚᱦᱚ ᱠᱟᱜᱼᱟ ᱱᱤᱧ ᱟᱨ ᱱᱚᱛᱮ ᱨᱮ ᱱᱚᱣᱟ ᱜᱩᱞᱤ ᱠᱚᱧ ᱵᱮᱱᱟᱣ ᱦᱚᱨᱟᱭᱟ᱾ ᱧᱮᱞᱟᱵᱚᱱ ᱡᱮ ᱡᱟᱦᱟᱨ ᱠᱩᱥᱤ ᱚᱠᱟ ᱞᱮᱠᱟ, ᱛᱤᱱᱟᱹᱜ ᱢᱟᱨᱟᱝ ᱦᱩᱰᱤᱧ, ᱦᱮᱸ ᱥᱮ᱾ ᱮᱱᱠᱷᱟᱱ ᱤᱧ ᱫᱚ ᱱᱟᱦᱟᱜ ᱠᱤᱪᱷᱤ ᱦᱩᱰᱤᱧ ᱫᱷᱟᱨᱟᱧ ᱵᱮᱱᱟᱣᱟ ᱱᱟᱦᱟᱜ ᱟᱨ ᱠᱤᱪᱷᱤ ᱢᱟᱨᱟᱝ ᱫᱷᱟᱨᱟ ᱱᱟᱦᱟᱜ ᱤᱧ ᱵᱮᱱᱟᱣᱟ᱾ ᱢᱤᱫ ᱥᱟᱭᱤᱡᱟᱜ ᱫᱚ ᱱᱟᱦᱟᱜ ᱵᱟᱹᱧ ᱵᱮᱱᱟᱣᱟ ᱱᱟᱦᱟᱜ᱾ ᱟᱨ ᱱᱚᱜᱼᱚ ᱱᱚᱝᱠᱟ ᱯᱩᱨᱟᱹ, ᱟᱨ ᱱᱚᱝᱠᱟ ᱡᱚᱛᱚ ᱦᱚᱲ ᱜᱩᱞᱤ ᱵᱮᱱᱟᱣᱮᱫ ᱛᱟᱦᱮᱸᱫ ᱤᱧ, ᱩᱱ ᱥᱚᱢᱚᱭ ᱫᱚ ᱱᱟᱥᱮᱱᱟᱜ ᱚᱭᱮᱞ ᱦᱟᱛᱚ ᱨᱮ ᱤᱫᱤ ᱞᱮᱜᱼᱟᱹᱧ, ᱠᱟᱹᱴᱤᱡ ᱟᱞᱚ ᱞᱟᱴᱷᱟ ᱜᱚᱫᱚᱜ ᱢᱟ ᱱᱟᱦᱟᱜ᱾ ᱮᱱᱠᱷᱟᱱ ᱟᱨ ᱜᱳᱞ ᱦᱚᱸ ᱠᱟᱹᱴᱤᱡ ᱵᱮᱥ ᱫᱷᱟᱨᱟ ᱜᱳᱞ ᱵᱮᱱᱟᱜᱼᱟ, ᱚᱱᱟ ᱠᱷᱟᱹᱛᱤᱨ ᱛᱤ ᱨᱮ ᱠᱟᱹᱴᱤᱡ ᱚᱭᱮᱞ ᱤᱧ ᱤᱫᱤ ᱞᱮᱜᱼᱟ᱾ ᱟᱨ ᱚᱭᱮᱞ ᱠᱟᱛᱮ ᱱᱚᱜᱼᱚ ᱱᱚᱝᱠᱟ ᱜᱩᱞᱤ ᱦᱚᱨᱟ ᱠᱮᱜᱼᱟᱹᱧ, ᱦᱩᱰᱤᱧ ᱢᱟᱨᱟᱝ ᱢᱮᱥᱟᱢᱤᱥᱤ᱾ ᱟᱨ ᱛᱟᱨᱯᱚᱨᱮ ᱚᱱᱟ ᱥᱟᱭᱤᱰ ᱨᱮ ᱫᱚᱦᱚ ᱠᱮᱜᱼᱟᱹᱧ ᱮᱥᱮᱫ ᱠᱟᱛᱮ᱾ ᱟᱨ ᱤᱱᱟᱹᱛᱮ ᱱᱚᱛᱮ ᱚᱱᱟ ᱯᱷᱨᱟᱭ ᱵᱟᱠᱷᱨᱟ ᱚᱭᱮᱞ ᱠᱚ ᱱᱚᱰᱮ ᱯᱨᱤᱯᱮᱭᱟᱨ ᱦᱩᱭᱩᱜ ᱠᱟᱱᱟ ᱱᱟᱦᱟᱜ, ᱚᱭᱮᱞ ᱫᱩᱞ ᱦᱩᱭᱩᱜ ᱠᱟᱱᱟ ᱤᱭᱟᱹᱨᱮ, ᱱᱚᱣᱟ ᱤᱭᱟᱹᱨᱮ ᱱᱟᱦᱟᱜ ᱤᱧ ᱫᱩᱞᱟ, ᱱᱚᱣᱟ ᱠᱚᱲᱦᱟ ᱨᱮ᱾ ᱱᱚᱜᱼᱚ ᱱᱚᱰᱮ ᱠᱚᱲᱦᱟ ᱨᱮ ᱱᱟᱦᱟᱜ ᱥᱩᱱᱩᱢᱤᱧ ᱫᱩᱞᱮᱜᱼᱟ᱾ ᱟᱨ ᱥᱩᱜᱟᱨ ᱥᱤᱨᱟᱯ ᱫᱚ ᱚᱱᱠᱟ ᱜᱮ ᱢᱮᱱᱟᱜᱼᱟ, ᱤᱭᱟᱹ ᱠᱟᱛᱮ ᱜᱮ ᱱᱟᱦᱟᱜ ᱚᱱᱟ ᱚᱞᱯᱚ ᱟᱸᱪ ᱨᱮᱜᱮᱧ ᱫᱚᱦᱚ ᱟᱠᱟᱜᱼᱟ᱾ ᱱᱚᱣᱟ ᱯᱷᱨᱟᱭ ᱦᱩᱭ ᱦᱩᱭ ᱛᱮ ᱚᱱᱟ ᱥᱩᱜᱟᱨ ᱥᱤᱨᱚᱯ ᱦᱚᱸ ᱜᱟᱱᱚᱜ ᱢᱟ, ᱚᱱᱟ ᱠᱷᱟᱹᱛᱤᱨ ᱚᱱᱟ ᱫᱚ ᱯᱩᱨᱟᱹ ᱚᱞᱯᱚ ᱟᱸᱪ ᱨᱮ ᱫᱚᱦᱚ ᱟᱠᱟᱫ ᱞᱤᱧ ᱚᱸᱰᱮ ᱦᱟᱸᱜ᱾ ᱟᱨ ᱱᱚᱰᱮ ᱥᱩᱜᱟᱨ ᱥᱤᱨᱚᱯ ᱨᱮ ᱠᱤᱪᱷᱤ ᱱᱚᱣᱟ ᱪᱮᱫ ᱠᱚ ᱞᱟᱹᱭᱮᱜᱼᱟ, ᱤᱞᱟᱭᱪᱤ ᱟᱨ ᱱᱚᱣᱟ ᱪᱮᱫ ᱠᱚ ᱞᱟᱹᱭᱟ, ᱤᱞᱟᱭᱪᱤ ᱟᱨ ᱱᱚᱣᱟ ᱠᱮᱥᱚᱨ ᱟᱨ ᱞᱮᱢᱵᱩ ᱠᱟᱹᱴᱤᱡ ᱱᱟᱦᱟᱜ ᱪᱚᱰᱚᱨ ᱦᱩᱭᱩᱜ ᱠᱟᱱᱟ᱾ ᱮᱱᱠᱷᱟᱱ ᱫᱚ ᱟᱨ ᱱᱚᱜᱼᱚ ᱱᱚᱰᱮ ᱯᱷᱨᱟᱭᱮᱫ ᱟᱹᱧ ᱦᱟᱸᱜ᱾ ᱱᱚᱜᱼᱚᱭ ᱯᱷᱨᱟᱭ ᱠᱟᱛᱮᱫ ᱱᱟᱦᱟᱜ ᱟᱨ ᱚᱱᱟ ᱥᱤᱨᱟᱯ ᱨᱮ ᱱᱟᱦᱟᱜ ᱤᱧ ᱤᱭᱟᱹᱭᱟ ᱱᱟᱦᱟᱜ, ᱢᱟᱱᱮ ᱫᱩᱞ ᱞᱟᱜᱟᱣ ᱫᱚᱦᱚ ᱠᱟᱜ ᱟᱹᱧ ᱱᱟᱦᱟᱜ, ᱚᱸᱰᱮ ᱫᱩᱞ ᱠᱟᱜ ᱟᱹᱧ ᱱᱟᱦᱟᱜ, ᱚᱱᱟ ᱡᱟᱹᱛᱠᱤ ᱯᱷᱨᱟᱭ ᱦᱩᱭ ᱟᱹᱧ᱾ ᱟᱨ ᱱᱚᱰᱮ ᱢᱤᱫᱴᱤᱡ ᱢᱤᱫᱴᱤᱡ ᱛᱤᱧ ᱯᱷᱨᱟᱭ ᱦᱩᱭᱮᱜᱼᱟ ᱱᱟᱦᱟᱜ, ᱛᱚ ᱟᱨᱟᱢ ᱥᱮ ᱯᱷᱨᱟᱭ ᱫᱚᱨᱠᱟᱨ᱾ ᱟᱫᱚ ᱯᱩᱨᱟᱹ ᱰᱷᱮᱨ ᱧᱚᱜ ᱥᱩᱱᱩᱢ ᱨᱮ ᱯᱷᱨᱟᱭ ᱠᱷᱟᱱ ᱫᱚ ᱴᱷᱤᱠ ᱜᱮᱭᱟ, ᱟᱫᱚ ᱤᱧ ᱫᱚ ᱢᱤᱰᱤᱭᱟᱢ ᱥᱩᱱᱩᱢ, ᱡᱮᱢᱛᱤ ᱪᱟᱵᱟ ᱜᱚᱫᱚᱜ ᱢᱟ ᱥᱩᱱᱩᱢ ᱠᱚ ᱯᱷᱨᱟᱭ ᱯᱷᱨᱟᱭ ᱛᱮ, ᱟᱨ ᱚᱱᱠᱟ ᱠᱟᱹᱴᱤᱡ ᱫᱷᱟᱨᱟ ᱜᱤᱧ ᱫᱩᱞ ᱧᱚᱜ ᱠᱟᱜ ᱛᱟᱦᱮᱸ ᱫᱚ᱾ ᱟᱨ ᱠᱷᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱵᱚᱱ, ᱯᱷᱨᱟᱭ ᱫᱚ ᱴᱷᱤᱠ ᱜᱮ ᱯᱷᱨᱟᱭᱚᱜ ᱠᱟᱱᱟ, ᱪᱮᱫ ᱦᱚᱸ ᱠᱳᱱᱳᱥᱤ ᱯᱨᱚᱵᱞᱮᱢ ᱫᱚ ᱵᱟᱝᱟ᱾ ᱟᱨ ᱱᱚᱜᱼᱚᱭ ᱛᱟᱨᱟ ᱟᱹᱰᱤ ᱪᱚᱨᱚᱠ ᱧᱮᱞᱚᱜ ᱠᱟᱱᱟ ᱯᱩᱨᱟᱹ᱾ ᱟᱨ ᱚᱱᱟ ᱱᱚᱜᱼᱚ ᱱᱚᱰᱮ ᱱᱟᱦᱟᱜ ᱤᱧ ᱚᱱᱟ ᱡᱟᱝ ᱠᱚ ᱠᱟᱹᱴᱤᱡ ᱤᱧ ᱥᱟᱭᱤᱰ ᱧᱚᱜᱮᱜᱼᱟ, ᱛᱚ ᱛᱟᱦᱮᱱ ᱨᱮᱦᱚᱸ ᱱᱟᱦᱟᱜ ᱪᱮᱫ ᱦᱚᱸ ᱯᱨᱚᱵᱞᱮᱢ ᱫᱚ ᱵᱟᱝᱟ᱾ ᱱᱚᱣᱟ ᱢᱟ ᱢᱤᱫᱴᱤᱡ ᱢᱤᱫᱴᱤᱡ ᱛᱟᱦᱮᱱᱟ ᱥᱮ ᱜᱚᱴᱟ ᱜᱚᱴᱟ ᱜᱮ, ᱮᱱᱠᱷᱟᱱ ᱫᱚ ᱟᱨ ᱚᱱᱟ ᱤᱞᱟᱭᱪᱤ ᱡᱟᱝ ᱦᱚᱸ ᱜᱚᱴᱟ ᱜᱚᱴᱟ ᱜᱮ ᱛᱟᱦᱮᱸ ᱠᱚᱜ ᱨᱮᱦᱚᱸ ᱵᱟᱭ ᱡᱚᱢ ᱧᱟᱢᱚᱜᱼᱟ ᱱᱟᱦᱟᱜ᱾ ᱟᱨ ᱱᱚᱜᱼᱚᱭ ᱡᱚᱛᱚ ᱱᱚᱝᱠᱟ ᱢᱤᱫᱴᱤᱡ ᱢᱤᱫᱴᱤᱡ ᱛᱮ ᱯᱷᱨᱟᱭ ᱦᱩᱭ ᱠᱮᱜᱼᱟᱹᱧ᱾ ᱟᱨ ᱚᱱᱟ ᱥᱩᱜᱟᱨ ᱥᱤᱨᱟᱯ ᱫᱚ ᱠᱷᱟᱹᱞᱤ ᱱᱚᱝᱠᱟ ᱥᱟᱵ ᱦᱩᱭᱩᱜᱼᱟ, ᱢᱟᱱᱮ ᱠᱷᱟᱹᱞᱤ ᱪᱤᱠᱴᱟ ᱪᱤᱠᱴᱟ ᱠᱟᱹᱴᱤᱡ ᱵᱩᱡᱷᱟᱹᱜ ᱢᱟ, ᱯᱩᱨᱟᱹ ᱛᱟᱨᱚ ᱵᱮᱱᱟᱣ ᱫᱚ ᱵᱟᱭ ᱞᱟᱹᱠᱛᱤ ᱠᱟᱱᱟ, ᱵᱟᱭ ᱵᱮᱱᱟᱜ ᱨᱮᱦᱚᱸ ᱜᱟᱱᱚᱜ ᱜᱮᱭᱟ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱵᱚᱱ, ᱱᱚᱰᱮ ᱯᱩᱨᱟᱹ ᱡᱷᱚᱛᱚ ᱯᱷᱨᱟᱭ ᱦᱩᱭ ᱟᱠᱟᱫ ᱞᱤᱧ᱾ ᱟᱨ ᱚᱱᱟ ᱡᱚᱢ ᱵᱟᱠᱷᱨᱟ ᱯᱩᱨᱟᱹ ᱢᱟᱲᱟᱝ ᱨᱮ ᱡᱟᱹᱛᱠᱤ ᱯᱷᱨᱟᱭ ᱞᱮᱫ ᱟᱹᱧ, ᱚᱱᱟ ᱫᱚ ᱯᱩᱨᱟᱹ ᱢᱟᱲᱟᱝ ᱨᱮ ᱤᱭᱟᱹ ᱟᱠᱟᱫ ᱛᱟᱦᱮᱸᱫ ᱤᱧ, ᱡᱚᱵᱮ ᱧᱚᱜ ᱟᱠᱟᱫ ᱛᱟᱦᱮᱸᱫ ᱤᱧ ᱦᱟᱸᱜ, ᱩᱱᱤ ᱜᱤᱫᱽᱨᱟᱹ ᱡᱚᱢᱟᱭ ᱛᱚ, ᱩᱱᱤ ᱵᱮᱱᱟᱣ ᱦᱚᱨᱟ ᱟᱠᱟᱫ ᱟᱹᱧ, ᱢᱮᱱᱠᱷᱟᱱ ᱫᱚ ᱫᱤᱱ ᱥᱟᱨᱟ ᱜᱮ ᱠᱤᱪᱮᱱ ᱜᱮ ᱦᱩᱭᱩᱜᱼᱟ᱾ ᱟᱨ ᱚᱱᱟᱛᱮ ᱠᱤᱪᱷᱤ ᱢᱟᱲᱟᱝ ᱨᱤᱧ ᱫᱚᱦᱚ ᱞᱮᱫᱼᱟ᱾ ᱟᱨ ᱱᱚᱣᱟ ᱵᱮᱥ ᱴᱷᱤᱠ ᱱᱚᱜᱼᱚᱭ ᱱᱤᱛᱚᱜ ᱪᱮᱫ ᱞᱮᱠᱟ ᱠᱮᱴᱮᱡ ᱠᱮᱴᱮᱡ ᱧᱮᱞᱚᱜ ᱠᱟᱱᱟ ᱥᱮ, ᱟᱨ ᱠᱤᱪᱷᱤ ᱜᱷᱟᱹᱲᱤᱡ ᱢᱟᱱᱮ ᱜᱷᱚᱱᱴᱮ ᱜᱟᱱ ᱯᱚᱨᱮ ᱫᱚ ᱱᱟᱦᱟᱜ ᱯᱩᱨᱟᱹ ᱟᱹᱰᱤ ᱪᱮᱦᱨᱟ ᱯᱩᱨᱟᱹ ᱯᱷᱩᱞᱟᱹᱣ ᱠᱚᱜᱼᱟ᱾ ᱮᱱᱠᱷᱟᱱ ᱯᱩᱨᱟᱹ ᱨᱮᱥᱴ ᱵᱟᱠᱷᱨᱟ ᱠᱤᱪᱷᱤ ᱫᱚᱦᱚ ᱦᱩᱭᱩᱜᱼᱟ ᱮᱥᱮᱫ ᱠᱟᱛᱮᱫ᱾ ᱟᱨ ᱧᱮᱞᱟᱵᱚᱱ ᱛᱟᱭᱚᱢ ᱛᱮ ᱱᱟᱦᱟᱜ ᱪᱮᱫ ᱞᱮᱠᱟ ᱧᱮᱞᱚᱜ ᱠᱟᱱᱟ ᱱᱟᱦᱟᱜ, ᱢᱟᱲᱟᱝ ᱪᱮᱫ ᱞᱮᱠᱟ ᱧᱮᱞᱚᱜ ᱠᱟᱱ ᱛᱟᱦᱮᱸᱫ ᱱᱤᱛᱚᱜ᱾ ᱟᱨ ᱱᱚᱜᱼᱚᱭ ᱧᱮᱞ ᱯᱮ, ᱪᱮᱫ ᱞᱮᱠᱟ ᱯᱩᱨᱟᱹ ᱯᱷᱩᱞᱟᱹᱣ ᱟᱠᱟᱱᱟ, ᱟᱹᱰᱤ ᱪᱮᱦᱨᱟ ᱜᱩᱞ ᱜᱩᱞᱤᱭᱟ ᱠᱷᱟᱹᱞᱤ ᱯᱷᱩᱞᱟᱹᱣ ᱟᱠᱟᱱᱟ᱾ ᱟᱨ ᱢᱟᱲᱟᱝ ᱡᱟᱦᱟᱸ ᱞᱮᱠᱟ ᱠᱮᱴᱮᱡ ᱠᱮᱴᱮᱡ ᱧᱮᱞᱚᱜ ᱠᱟᱱ ᱛᱟᱦᱮᱸᱫ, ᱱᱤᱛᱚᱜ ᱫᱚ ᱵᱟᱝᱟ, ᱯᱩᱨᱟᱹ ᱥᱤᱨᱚᱯ ᱨᱮ ᱤᱭᱟᱹ ᱠᱟᱱᱟ᱾ ᱟᱨ ᱚᱱᱟ ᱥᱤᱨᱟ ᱠᱚᱦᱚᱸ ᱟᱫ ᱪᱟᱵᱟᱭᱮᱱ ᱛᱤᱧᱟ, ᱵᱟᱹᱪᱩᱜ ᱟᱹᱱᱤᱡ, ᱯᱩᱨᱟᱹ ᱞᱟᱛᱟᱨ ᱪᱟᱵᱟᱭᱮᱱᱟ ᱡᱷᱚᱛᱚ ᱠᱟᱹᱡ ᱛᱟᱞᱟᱝ ᱜᱮᱭᱟ᱾ ᱛᱚ ᱟᱨ ᱢᱟᱱᱮ ᱰᱷᱮᱨ ᱧᱚᱜ ᱥᱤᱨᱟ ᱨᱮᱠᱷᱟᱱ ᱫᱚ ᱟᱨᱦᱚᱸ ᱪᱮᱦᱨᱟ ᱢᱟᱱᱮ ᱜᱟᱱ ᱠᱚᱜᱼᱟ᱾ ᱟᱫᱚ ᱤᱧ ᱫᱚ ᱡᱟᱹᱥᱛᱤ ᱥᱤᱨᱟ ᱵᱟᱹᱧ ᱵᱮᱱᱟᱣ ᱟᱠᱟᱫ ᱛᱟᱦᱮᱸᱫ ᱫᱚ, ᱠᱚᱢ ᱫᱷᱟᱨᱟ ᱜᱮ᱾ ᱟᱨ ᱱᱚᱜᱼᱚᱭ ᱱᱤᱛᱚᱜ ᱫᱚ ᱯᱩᱨᱟᱹ ᱯᱨᱤᱯᱮᱭᱟᱨ ᱦᱩᱭᱮᱱ ᱛᱤᱧᱟ᱾ ᱟᱨ ᱢᱟ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫ ᱛᱤᱧᱟ, ᱮᱱᱠᱷᱟᱱ ᱫᱚ ᱠᱩᱥᱤᱭᱟᱜ ᱯᱮ, ᱞᱟᱭᱤᱠ ᱥᱮᱭᱟᱨ ᱠᱟᱜ ᱛᱤᱧ ᱯᱮ᱾ ᱟᱨ ᱪᱮᱫ ᱤᱧ ᱢᱮᱱᱟ, ᱟᱨ ᱡᱟᱹᱥᱛᱤ ᱪᱮᱫ ᱦᱚᱸ ᱵᱟᱹᱧ ᱢᱮᱱᱮᱫᱼᱟ᱾ ᱢᱟ ᱮᱱᱠᱷᱟᱱ ᱵᱟᱭ ᱵᱟᱭ, ᱵᱟᱭ ᱵᱟᱭ ᱵᱟᱭ᱾ ᱟᱨ ᱱᱚᱜᱼᱚᱭ ᱵᱷᱤᱰᱤᱭᱳ ᱧᱮᱞ ᱯᱮ ᱟᱨ ᱟᱯᱮ ᱦᱚᱸ ᱵᱮᱱᱟᱣ ᱯᱮ, ᱦᱮᱸ ᱥᱮ᱾ ᱟᱨ ᱤᱡᱤ ᱜᱮᱭᱟ ᱵᱮᱱᱟᱣ ᱠᱚᱫᱚ, ᱡᱟᱹᱥᱛᱤ ᱵᱟᱭ ᱠᱚᱥᱴᱚᱣᱟ᱾ ᱟᱨ ᱵᱟᱠᱷᱟᱱ ᱢᱤᱫ ᱡᱚᱠᱷᱟ ᱵᱟᱭ ᱜᱟᱱᱚᱜᱼᱟ, ᱟᱨ ᱢᱤᱫ ᱡᱚᱠᱷᱟ ᱨᱮᱫᱚ ᱜᱟᱱᱚᱜᱼᱟ, ᱯᱟᱠᱠᱟ ᱜᱟᱱᱚᱜᱼᱟ ᱯᱩᱨᱟᱹ᱾ ᱤᱧ ᱦᱚᱸ ᱢᱟᱲᱟᱝ ᱫᱚ ᱚᱱᱠᱟ ᱵᱟᱲᱟ ᱟᱠᱟᱱ ᱜᱮᱭᱟᱱᱤᱧ᱾ ᱢᱟ ᱮᱱᱠᱷᱟᱱ᱾